ᱪᱮᱫ ᱠᱟᱱᱟ? ᱯᱟᱲᱦᱟᱣ ᱢᱮ, ᱤᱧ ᱦᱚᱸ ᱠᱟᱹᱴᱤᱡ ᱤᱧ ᱟᱸᱡᱚᱢ ᱧᱚᱜᱟ, ᱛᱤᱱᱟᱹᱜ ᱵᱟᱹᱲᱤᱡ ᱪᱤᱴᱷᱤ ᱠᱟᱱᱟ᱾ ᱦᱳᱭ, ᱦᱳᱭ᱾ ᱪᱮᱫ ᱞᱮᱠᱟ ᱢᱮᱱᱟᱜ ᱢᱮᱭᱟ ᱜᱚ? ᱚᱠᱚᱭ ᱚᱞ ᱟᱠᱟᱫ ᱠᱩᱞᱤ ᱠᱟᱱᱟᱭ᱾ ᱪᱮᱫ ᱞᱮᱠᱟ ᱢᱮᱱᱟᱜ ᱢᱮᱭᱟ ᱜᱚ? ᱤᱧ ᱫᱚ ᱱᱟᱯᱟᱭ ᱜᱮ ᱢᱤᱱᱟᱹᱧᱟ, ᱢᱮᱱᱠᱷᱟᱱ ᱤᱧ ᱟᱢ ᱫᱚᱢᱮᱧ ᱩᱭᱦᱟᱹᱨᱮᱫ ᱢᱮᱭᱟ᱾ ᱩᱭᱦᱟᱹᱨ ᱦᱤᱡᱩᱜ ᱠᱟᱱᱟ ᱟᱢᱟᱜ ᱪᱚᱜ ᱪᱮᱨᱮᱡ, ᱜᱚᱪᱷᱟ ᱯᱮᱨᱮᱡ ᱫᱩᱞᱟᱹᱲ, ᱯᱚᱴᱟᱥ ᱜᱟᱡᱟᱲ ᱛᱟᱞᱟᱨᱮ᱾ ᱤᱧ ᱢᱟ ᱢᱤᱱᱟᱹᱧ ᱡᱟᱞᱟᱨᱮ, ᱟᱢᱟᱜ ᱫᱩᱞᱟᱹᱲ ᱛᱟᱞᱟᱨᱮ᱾ ᱛᱤᱱᱟᱹᱜ ᱥᱤᱵᱤᱞᱟ ᱟᱢᱟᱜ ᱞᱩᱴᱤ ᱨᱮᱱᱟᱜ ᱪᱚᱜ, ᱚᱱᱟ ᱠᱷᱚᱱ ᱦᱚᱸ ᱱᱟᱯᱟᱭ ᱟᱢᱟᱜ ᱩᱫᱽᱜᱟᱹᱨ ᱫᱟᱜ ᱥᱚᱜ᱾ ᱧᱟᱯᱟᱢ ᱠᱟᱛᱮ ᱢᱚᱱᱮ ᱡᱤᱭᱟᱹᱲ ᱛᱤᱧ ᱢᱮᱥᱮ ᱜᱟᱛᱮ, ᱟᱢ ᱩᱭᱦᱟᱹᱨ ᱛᱮ ᱤᱧᱟᱹᱜ ᱡᱤᱣᱤ ᱛᱤᱧ ᱞᱚᱜ᱾ ᱟᱹᱰᱤ ᱪᱮᱦᱨᱟᱭ ᱚᱞ ᱟᱠᱟᱫ ᱫᱚ ᱦᱤᱞᱤ᱾ ᱰᱟᱝᱨᱤ ᱢᱟᱹᱭᱡᱩ ᱫᱚ ᱞᱟᱜᱟᱭᱟᱢ᱾ ᱰᱟᱝᱨᱤ ᱢᱟᱹᱭᱡᱩ, ᱰᱟᱝᱨᱤ ᱢᱟᱹᱭᱡᱩ ᱢᱟᱱᱮ ᱟᱢ ᱜᱮ ᱦᱟᱸᱜ᱾ ᱰᱟᱝᱨᱤ ᱢᱟᱹᱭᱡᱩ ᱫᱚ ᱞᱟᱜᱟᱭᱮᱢ, ᱟᱞᱟᱝ ᱛᱟᱞᱟ ᱠᱷᱚᱱ ᱥᱟᱦᱟᱭᱮᱢ᱾ ᱟᱢ ᱩᱭᱦᱟᱹᱨ ᱛᱮ ᱤᱧᱟᱹᱜ ᱢᱚᱱᱮ ᱫᱷᱟᱠ ᱫᱷᱟᱠ᱾ ᱤᱫᱤᱭᱟᱹᱧ ᱢᱮ ᱫᱩᱞᱟᱹᱲ ᱜᱟᱛᱮ, ᱟᱢᱟᱜ ᱦᱚᱨᱤᱧ ᱠᱚᱭᱚᱜ ᱠᱟᱜ᱾ ᱥᱟᱵᱟᱥ ᱵᱮᱴᱟ᱾ ᱥᱟᱹᱨᱤ ᱜᱮ ᱜᱚ, ᱟᱢᱟᱜ ᱨᱟᱴᱯᱟᱴ ᱫᱩᱞᱟᱹᱲ ᱛᱤᱧ ᱠᱩᱝᱠᱤ ᱩᱛᱟᱹᱨ ᱟᱠᱟᱱᱟ᱾ ᱦᱟᱭ ᱨᱮ ᱤᱧᱤᱡ ᱫᱩᱞᱟᱹᱲ ᱜᱟᱛᱮ, ᱠᱚᱭᱚᱜ ᱢᱮᱨᱤᱧ ᱦᱟᱱᱛᱮ ᱱᱟᱛᱮ, ᱯᱟᱸᱡᱟ ᱢᱮᱨᱤᱧ ᱠᱩᱰᱟᱹᱢ ᱥᱟᱛᱮ, ᱧᱮᱞ ᱧᱟᱢ ᱢᱤᱭᱟᱹᱧ ᱞᱟᱢᱴᱟ ᱠᱟᱛᱮ᱾ ᱪᱷᱤ, ᱛᱤᱱᱟᱹᱜ ᱠᱷᱟᱨᱟᱯ ᱮ ᱚᱞ ᱟᱠᱟᱫᱼᱟ᱾ ᱪᱷᱤ ᱫᱟᱫᱟ, ᱪᱷᱤ, ᱱᱚᱝᱠᱟᱢ ᱠᱟᱹᱢᱤ ᱠᱮᱭᱟ? ᱱᱚᱝᱠᱟᱢ ᱠᱟᱹᱢᱤᱭᱟ ᱢᱮᱱᱛᱮ ᱤᱧ ᱫᱚ ᱛᱤᱥ ᱦᱚᱸ ᱵᱟᱹᱧ ᱟᱥᱟ ᱞᱮᱱ ᱛᱟᱦᱮᱱᱟ᱾ ᱭᱟ, ᱛᱤᱱᱟᱹᱜ ᱵᱟᱨᱤᱧ ᱢᱮᱛᱟ ᱵᱤᱱᱟ, ᱱᱚᱣᱟ ᱫᱚ ᱤᱧᱟᱹᱜ ᱫᱚ ᱵᱟᱝ ᱠᱟᱱᱟ ᱥᱮ? ᱛᱤᱨᱮᱢ ᱞᱟᱹᱭ ᱠᱮᱫᱟ ᱵᱟᱝ ᱠᱟᱱᱟ? ᱡᱚᱛᱚᱣᱟᱜ ᱥᱟᱹᱵᱩᱛ ᱫᱮᱠᱷᱟᱣ ᱠᱟᱛᱮ ᱮᱢ ᱞᱟᱹᱭᱟ ᱵᱟᱝ ᱠᱟᱱᱟ᱾ ᱫᱮᱥᱮ ᱢᱟᱹᱭ, ᱴᱷᱮᱸᱜᱟ ᱟᱹᱜᱩᱭ ᱢᱮ, ᱱᱩᱭ ᱫᱚᱞᱟᱝ ᱚᱫᱟᱣᱮᱭᱟ᱾ ᱦᱳᱭᱧ ᱟᱹᱜᱩᱭᱮᱫᱼᱟ᱾ ᱵᱷᱩᱛ, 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 ᱵᱷᱩᱛ᱾ ᱮᱱᱟ ᱩᱱᱤ ᱫᱚ ᱵᱷᱩᱛ ᱫᱚᱭ ᱵᱟᱝ ᱠᱟᱱᱟ, ᱟᱹᱨᱥᱤ ᱠᱟᱱᱟ᱾ ᱛᱩ ᱟᱹᱜᱩᱭ ᱢᱮ᱾ ᱟᱭᱳ, ᱟᱭᱳ ᱜᱚ, ᱟᱭᱳ ᱜᱚ, ᱟᱞᱚᱵᱤᱱ ᱫᱟᱞᱤᱧᱟ᱾ ᱟᱭᱳ ᱜᱚ, ᱟᱭᱳ ᱜᱚ, ᱟᱞᱚ, ᱟᱭᱳ, ᱟᱭᱳ, ᱟᱭᱳ ᱜᱚ᱾ ᱤᱧ ᱫᱚ ᱪᱷᱩᱴᱠᱤ ᱦᱚᱸ ᱵᱟᱹᱧ ᱟᱹᱜᱩ ᱟᱠᱟᱫᱟ, ᱤᱧ ᱫᱚ ᱱᱩᱱᱟᱹᱜ ᱮ ᱫᱟᱞ ᱠᱤᱫᱤᱧᱟ᱾ ᱤᱧ ᱫᱚ ᱠᱷᱟᱹᱞᱤ ᱠᱷᱟᱹᱞᱤ ᱠᱚ ᱮᱢᱟ ᱠᱚ ᱫᱟᱞᱤᱧᱟ᱾